ᱦᱟᱸᱰᱮ ᱧᱮᱞᱮ ᱪᱟᱞᱟᱜ ᱠᱟᱱᱟ᱾ ᱫᱩ ᱪᱟᱞᱟᱣ ᱢᱮ᱾ ᱥᱟᱯᱲᱟᱣ ᱴᱷᱤᱠ ᱟᱠᱟᱱᱟ, ᱚᱰᱚᱠᱚᱜ ᱞᱟᱹᱜᱤᱫ ᱟᱫᱚ᱾ ᱟᱫᱚ ᱠᱟᱹᱴᱤᱡ ᱯᱷᱳᱴᱳ ᱥᱩᱴ ᱧᱚᱜ ᱠᱟᱹᱱᱟᱹᱧ, ᱟᱫᱚ ᱚᱰᱚᱠ ᱴᱷᱤᱠ ᱟᱠᱟᱱᱟᱭ᱾ ᱜᱟᱛᱮ ᱠᱚ ᱡᱚᱦᱟᱨ, ᱟᱨ ᱥᱟᱶᱛᱮ ᱟᱵᱚ ᱤᱭᱩᱴᱩᱵᱽ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱭ ᱧᱮᱞᱮ ᱠᱟᱱ ᱛᱤᱨᱮ ᱚᱰᱚᱠᱚᱜᱼᱟᱭ, ᱛᱚ ᱩᱱᱤ ᱵᱟᱦᱟ ᱪᱟᱞᱟᱜ ᱠᱟᱱᱟᱭ ᱦᱮᱸ ᱥᱮ᱾ ᱟᱨ ᱟᱞᱮ ᱥᱮᱫ ᱠᱷᱚᱱ ᱥᱟᱹᱜᱩᱱ ᱵᱟᱦᱟ ᱯᱚᱨᱚᱵᱽ᱾ ᱟᱨ ᱱᱚᱛᱮ ᱫᱚ ᱦᱟᱸᱜ ᱢᱩᱞᱩᱜ 5 ᱢᱟᱦᱟ ᱨᱮᱞᱮ ᱵᱟᱦᱟᱜ ᱠᱟᱱᱟ ᱱᱟᱦᱟᱜ ᱥᱮ᱾ ᱛᱚ ᱱᱚᱰᱮ ᱱᱚᱛᱮ ᱱᱚᱣᱟ ᱟᱹᱛᱩ ᱨᱮᱫᱚ ᱱᱟᱦᱟᱜ ᱵᱟᱠᱚ ᱵᱟᱦᱟᱜᱼᱟ ᱥᱮ, ᱱᱚᱛᱮ ᱫᱚ ᱡᱚᱛᱚ ᱮᱴᱟᱜ ᱡᱟᱹᱛᱤ ᱠᱚ ᱢᱮᱱᱟᱜ ᱠᱚᱣᱟ᱾ ᱛᱚ ᱱᱚᱣᱟ ᱥᱩᱨ ᱨᱮ ᱥᱟᱱᱛᱟᱲ ᱟᱹᱛᱩ ᱢᱮᱱᱟᱜᱼᱟ, ᱛᱚ ᱚᱸᱰᱮ ᱜᱮ ᱵᱟᱦᱟ ᱦᱩᱭᱩᱜ ᱠᱟᱱᱟ᱾ ᱟᱨ ᱱᱤᱛᱚᱜ ᱫᱚ ᱜᱚᱴᱟ ᱜᱮ ᱟᱫᱷᱮᱠ ᱟᱫᱷᱮᱠ ᱡᱟᱭᱜᱟ ᱠᱚᱨᱮ ᱦᱚᱸᱠᱚ ᱵᱟᱦᱟᱜ ᱠᱟᱱᱟ᱾ ᱫᱤᱥᱚᱢ ᱵᱟᱡᱟᱨ᱾ ᱦᱟᱸ ᱵᱟᱹᱵᱩ ᱚᱸᱰᱮ ᱩᱱᱤ ᱵᱚᱫᱢᱟᱥ ᱠᱟᱱ ᱛᱮ ᱠᱷᱮᱞ ᱠᱟᱱᱟᱭ ᱪᱮᱫ ᱞᱮᱠᱟ᱾ ᱟᱨ ᱱᱤᱭᱟᱹ ᱵᱟᱨᱥᱤᱧ ᱟᱹᱰᱤ ᱞᱮᱴ ᱞᱮᱴ ᱛᱮ ᱵᱞᱚᱜ ᱤᱧ ᱠᱚᱨᱟᱣᱮᱫᱼᱟ ᱥᱮ, ᱱᱚᱝᱠᱟ ᱜᱮ ᱪᱮᱫ ᱠᱚᱪᱚ ᱮᱴᱠᱮᱴᱚᱬᱮ ᱦᱤᱡᱩᱜ ᱠᱟᱱᱟ ᱥᱮ, ᱛᱚ ᱵᱞᱚᱜ ᱵᱮᱱᱟᱣ ᱦᱚᱸ ᱵᱟᱝ ᱥᱟᱱᱟᱧ ᱠᱟᱱᱟ ᱥᱮ᱾ ᱟᱨ ᱪᱮᱫ ᱮᱢ ᱢᱮᱱᱟ, ᱦᱟᱸ ᱵᱟᱹᱵᱩ ᱛᱟᱞᱮ ᱚᱱᱛᱮ ᱨᱮ ᱠᱷᱮᱞ ᱠᱟᱱ ᱜᱮᱭᱟ, ᱩᱱᱤ ᱛᱚᱨᱟ ᱵᱟᱡᱟᱣ ᱧᱚᱜ ᱟᱠᱟᱱᱟ ᱩᱱᱤ ᱦᱮᱸ ᱥᱮ᱾ ᱛᱚ ᱥᱩᱨ ᱦᱤᱡᱩᱜᱼᱟ ᱛᱚᱵᱮ ᱱᱟᱦᱟᱜ ᱧᱮᱞᱮ ᱟᱯᱮ ᱪᱮᱫ ᱞᱮᱠᱟᱭ ᱵᱟᱡᱟᱣ ᱟᱠᱟᱱᱟ, ᱦᱚᱞᱟ ᱜᱮ ᱵᱟᱡᱟᱣ ᱟᱠᱟᱱᱟ᱾ ᱟᱨ ᱤᱧ ᱟᱭᱳ ᱱᱤᱛᱚᱜ ᱵᱟᱦᱟ ᱮᱱᱮᱡ ᱧᱮᱞᱮ ᱪᱟᱞᱟᱜ ᱠᱟᱱᱟ᱾ ᱫᱩ ᱪᱟᱞᱟᱣ ᱢᱮ᱾ ᱥᱟᱯᱲᱟᱣ ᱴᱷᱤᱠ ᱟᱠᱟᱱᱟ, ᱚᱰᱚᱠᱚᱜ ᱞᱟᱹᱜᱤᱫ ᱟᱫᱚ᱾ ᱟᱫᱚ ᱠᱟᱹᱴᱤᱡ ᱯᱷᱳᱴᱳ ᱥᱩᱴ ᱧᱚᱜ ᱠᱟᱹᱱᱟᱹᱧ, ᱟᱫᱚ ᱚᱰᱚᱠ ᱴᱷᱤᱠ ᱟᱠᱟᱱᱟᱭ᱾ ᱟᱫᱚ ᱠᱟᱹᱴᱤᱡ ᱯᱷᱳᱴᱳ ᱥᱩᱴ ᱠᱮᱫᱟᱹᱧ, ᱥᱮ ᱯᱷᱳᱴᱳ ᱥᱩᱴ ᱠᱚ ᱦᱩᱭᱮᱱᱟ, ᱛᱚ ᱚᱱᱟ ᱞᱟᱹᱜᱤᱫ᱾ ᱟᱨ ᱵᱟᱹᱵᱩ ᱟᱞᱮ ᱫᱚ ᱚᱠᱚᱭ ᱦᱚᱸ ᱵᱟᱞᱮ ᱪᱟᱞᱟᱜ ᱠᱟᱱᱟ᱾ ᱟᱨ ᱯᱷᱩᱨᱛᱤ ᱦᱚᱸ ᱵᱟᱭ ᱪᱟᱞᱟᱜ ᱠᱟᱱᱟ, ᱵᱟᱪᱟ ᱯᱷᱩᱨᱛᱤ? ᱵᱟᱹᱵᱩ ᱵᱟᱭ ᱪᱟᱞᱟᱜ ᱠᱟᱱᱟ᱾ ᱟᱨ ᱪᱚᱞᱚ ᱵᱟᱹᱵᱩ, ᱵᱟᱢ ᱪᱟᱞᱟᱜ ᱠᱟᱱᱟ? ᱵᱮᱱᱟᱣ ᱟᱠᱟᱱᱟᱭ, ᱫᱟᱹᱲᱤᱭᱟᱹ ᱵᱮᱱᱟᱣ ᱟᱠᱟᱱᱟᱭ ᱛᱟᱞᱮ᱾ ᱞᱟᱡᱟᱜ ᱠᱟᱱᱟᱭ, ᱵᱟᱭ ᱨᱚᱲᱟ ᱛᱮ᱾ ᱤᱧ ᱜᱮᱢ ᱫᱟᱬᱟᱱᱟ᱾ ᱦᱮᱸ ᱯᱷᱩᱨᱛᱤ, ᱯᱷᱩᱨᱛᱤ, ᱯᱷᱩᱨᱛᱤ ᱵᱟᱝ ᱪᱟᱞᱟᱜ ᱠᱟᱱᱟᱭ᱾ ᱵᱟᱪᱟ? ᱡᱟᱨᱟ ᱩᱢ ᱵᱟᱢ ᱩᱢᱩᱜ ᱠᱟᱱᱟ ᱱᱮᱛᱟᱨ? हम भी नहीं जाएंगे। ᱟᱨ ᱟᱭᱳ ᱪᱟᱞᱟᱣᱮᱱᱟ ᱱᱚᱛᱮ ᱨᱮ᱾ ᱟᱨ ᱢᱟᱥᱮ ᱵᱟᱹᱵᱩ, ᱢᱟᱥᱮ ᱦᱤᱡᱩᱜ ᱢᱮ ᱫᱮᱞᱟ ᱥᱮ᱾ ᱦᱤᱡᱩᱜ ᱢᱮᱥᱮ ᱵᱟᱹᱵᱩ᱾ ᱦᱤᱡᱩᱜ ᱢᱮ ᱫᱮᱞᱟ, ᱦᱤᱡᱩᱜ ᱢᱮ ᱫᱮᱞᱟ᱾ ᱟᱨ ᱢᱚᱪᱟ ᱛᱟᱭ ᱵᱮᱱᱟᱣ ᱟᱠᱟᱱᱟ ᱵᱟᱹᱵᱩ, ᱟᱫᱚ ᱱᱚᱜᱼᱚᱭ ᱛᱟᱨᱮᱡ᱾ ᱟᱨ ᱵᱟᱡᱟᱣ ᱟᱠᱟᱱᱟ ᱛᱟᱦᱞᱮ, ᱦᱚᱞᱟ ᱥᱤᱬᱤ ᱠᱷᱚᱭᱟᱜ ᱧᱩᱨ ᱟᱠᱟᱱᱟ ᱵᱟᱪᱟ᱾ ᱥᱤᱬᱤ ᱠᱷᱚᱭᱟᱜ ᱧᱩᱨ ᱮᱱᱟ ᱥᱮ? ᱱᱚᱣᱟ ᱟᱹᱛᱩ ᱦᱟᱱᱟ ᱚᱱᱛᱮ ᱨᱮ ᱢᱮᱱᱟᱜᱼᱟ ᱥᱮ ᱥᱟᱱᱛᱟᱲ ᱟᱹᱛᱩ, ᱛᱚ ᱚᱸᱰᱮ ᱜᱮ ᱦᱩᱭᱩᱜ ᱠᱟᱱᱟ᱾ ᱛᱚ ᱚᱸᱰᱮ ᱜᱮ ᱪᱟᱞᱟᱜ ᱟᱞᱮ ᱡᱚᱛᱚ ᱦᱚᱲ᱾ ᱛᱚ ᱟᱞᱮ ᱫᱚ ᱵᱟᱞᱮ ᱪᱟᱞᱟᱜ ᱠᱟᱱᱟ, ᱛᱚ ᱟᱭᱳ ᱜᱮ ᱪᱟᱞᱟᱣ ᱮᱱᱟᱭ᱾ ᱟᱨ ᱟᱹᱭᱩᱵ ᱵᱮᱲᱟ ᱱᱟᱦᱟᱜ ᱯᱟᱞᱮᱱ ᱵᱮᱴᱟ ᱱᱟᱦᱟᱜ ᱪᱟᱞᱟᱜᱼᱟ᱾ ᱱᱚᱜᱼᱚ ᱱᱚᱝᱠᱟ ᱛᱮ ᱮᱱᱠᱷᱟᱱ ᱫᱚ ᱪᱟᱞᱟᱣ ᱨᱟᱹᱥᱠᱟᱹ ᱵᱟᱝ ᱵᱩᱡᱷᱟᱹᱜᱼᱟ᱾ ᱛᱚ ᱟᱭᱳ ᱜᱮ ᱪᱟᱞᱟᱜ ᱠᱟᱱᱟ, ᱧᱮᱞ ᱟᱹᱜᱩᱭᱟᱭ ᱵᱟᱪᱮ᱾ ᱟᱨ ᱱᱤᱛ ᱟᱭᱳ ᱪᱟᱞᱟᱣᱮᱱᱟ, ᱱᱚᱰᱮ ᱞᱤᱧ ᱫᱩᱲᱩᱵ ᱟᱠᱟᱱᱟ᱾ ᱟᱨ ᱵᱟᱹᱵᱩ ᱱᱚᱜᱼᱚᱭ ᱯᱩᱨᱟᱹ ᱵᱮᱱᱰᱮᱡᱽ ᱞᱟᱫᱮᱭᱟ ᱠᱚ ᱛᱟᱦᱮᱸᱫ ᱱᱚᱰᱮ, ᱦᱮᱸ ᱥᱮ᱾ ᱟᱫᱚ ᱛᱮᱦᱮᱧ ᱫᱚ ᱪᱷᱟᱰᱟᱣ ᱠᱮᱜᱼᱟᱭ᱾ ᱱᱚᱣᱟ ᱴᱷᱮᱱ ᱛᱟᱭ ᱠᱮᱣᱟ ᱞᱟᱛᱟᱨ ᱨᱮ ᱱᱚᱰᱮ ᱯᱚᱥᱟᱜ ᱟᱠᱟᱱᱟ, ᱛᱟᱦᱮᱸ ᱞᱮᱠᱟ ᱥᱟ ᱜᱮᱫ ᱧᱚᱜ ᱟᱠᱟᱱᱟᱭ᱾ ᱪᱤᱠᱟ ᱥᱤᱬᱤ ᱠᱷᱚᱡᱟᱜ ᱞᱮᱸᱡᱮᱫ ᱮᱱᱟ, ᱪᱤᱠᱟᱹᱭ ᱞᱮᱸᱡᱮᱫ ᱮᱱᱟ᱾ ᱥᱟᱨᱟ ᱫᱤᱱ ᱟᱬᱜᱚ ᱨᱟᱠᱟᱵᱟᱭ ᱛᱚ, ᱚᱱᱟ ᱞᱟᱹᱜᱤᱫ ᱵᱟᱪᱟ᱾ ᱟᱨ ᱱᱤᱛᱚᱜ ᱫᱚ ᱠᱷᱮᱞ ᱠᱟᱱ ᱱᱩᱭ ᱛᱟᱹᱨᱤᱡ᱾ ᱠᱷᱮᱞ ᱠᱟᱱᱟᱭ, ᱪᱮᱫ ᱞᱮᱠᱟ ᱱᱩᱭ ᱛᱟᱹᱨᱤᱡ? ᱯᱟᱱᱤ᱾ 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 ᱫᱟᱜ᱾ ᱚ, ᱫᱟᱜ ᱟᱨ ᱢᱩᱪᱷᱟ ᱛᱟᱭ ᱵᱮᱱᱟᱣ ᱠᱟᱱᱟ, ᱵᱟᱪᱮ ᱵᱟᱹᱵᱩ? ᱦᱮᱸ᱾ ᱢᱩᱪᱷᱟ ᱛᱟᱢ ᱛᱮᱭᱟᱨ ᱟᱠᱟᱱᱟ ᱥᱮ? ᱦᱮᱸ ᱵᱟᱹᱵᱩ? ᱛᱤᱱᱟᱹᱜ ᱛᱚ ᱠᱷᱮᱞ ᱠᱟᱱᱟᱭ ᱩᱱᱤ ᱛᱟᱹᱨᱤᱡ᱾ ᱪᱮᱫ ᱞᱮᱠᱟᱭ ᱠᱷᱮᱞ ᱠᱟᱱᱟ? ᱟᱨ ᱫᱤᱫᱤ ᱚᱠᱟᱱᱟᱭ ᱫᱤᱫᱤ? ᱟᱨ ᱵᱤᱴᱤ ᱛᱟᱠᱚ ᱥᱠᱩᱞ ᱪᱷᱩᱴᱤ ᱜᱮᱭᱟ ᱛᱚ, ᱟᱨ ᱚᱠᱟ ᱥᱮᱫ ᱨᱮ ᱪᱚ ᱩᱱᱤ ᱠᱷᱮᱞ ᱠᱟᱱᱟᱭ? ᱥᱮ ᱚᱲᱟᱜ ᱮ ᱵᱚᱞᱚᱭᱮᱱᱟ? ᱚᱱᱟ ᱠᱚ ᱢᱤᱫ ᱛᱚᱨᱟᱭᱟ, ᱦᱮᱸ? ᱟᱨ ᱡᱚᱫᱚᱜ ᱠᱟᱱᱟ ᱛᱚ, ᱴᱤᱭᱩᱥᱚᱱ ᱠᱤᱱ ᱪᱟᱞᱟᱜ ᱠᱟᱱᱟ᱾ ᱟᱨ ᱮᱱᱮᱡ ᱡᱚᱢᱟᱜ ᱦᱚᱸᱛᱚ ᱴᱤᱭᱩᱥᱚᱱ ᱨᱮ ᱦᱚᱸᱛᱚ ᱤᱫᱤ ᱛᱚᱨᱟᱭᱟ᱾ ᱥᱚᱛᱚ ᱠᱤᱱ ᱠᱷᱮᱞ ᱵᱟᱜᱟᱱ ᱨᱮ ᱴᱤᱭᱩᱥᱚᱱ ᱠᱤᱱ ᱪᱟᱞᱟᱜᱼᱟ᱾ ᱟᱪᱪᱷᱟ, ᱥᱟᱭᱠᱮᱞ ᱨᱮ ᱤᱧ ᱟᱰᱟᱢ ᱛᱮ ᱟᱢ ᱠᱤᱱ ᱛᱟᱦᱮᱸ ᱠᱟᱱᱟ, ᱢᱮᱛᱟᱭ ᱠᱟᱱᱟ, ᱥᱮ ᱴᱟᱭᱤᱢ ᱛᱮ ᱠᱷᱟᱱ ᱫᱚ ᱦᱮᱡ ᱮᱱᱟ᱾ ᱟᱨ ᱪᱟᱞᱟᱣ ᱮᱱᱟ ᱠᱤᱱ ᱵᱤᱴᱤ ᱛᱤᱠᱤᱱ ᱦᱚᱸ ᱴᱤᱭᱩᱥᱚᱱ᱾ ᱟᱨ ᱪᱚᱞᱚ, ᱤᱧ ᱦᱚᱸ ᱱᱤᱛᱚᱜ ᱫᱚ ᱞᱩᱜᱽᱲᱤ ᱠᱚᱧ ᱦᱟᱹᱨ ᱟᱹᱜᱩᱭᱟ᱾ ᱟᱨ ᱵᱟᱭ ᱵᱟᱭ᱾ ᱪᱚᱞᱚ, ᱤᱧ ᱦᱚᱸ ᱱᱤᱛᱚᱜ ᱫᱚ ᱞᱩᱜᱽᱲᱤ ᱠᱚᱧ ᱦᱟᱹᱨ ᱟᱹᱜᱩᱭᱟ ᱟᱨ ᱪᱮᱫ ᱫᱟᱠᱟ ᱠᱚᱧ ᱪᱚᱸᱫᱟᱭᱟ᱾ ᱟᱨ ᱤᱧ ᱫᱚᱠᱟᱱ ᱥᱮᱫ ᱤᱧ ᱪᱟᱞᱟᱜᱼᱟ ᱟᱨ ᱩᱥᱠᱮ ᱵᱟᱫᱽ ᱦᱮᱡ ᱠᱟᱛᱮ ᱫᱟᱠᱟ ᱠᱚᱧ ᱪᱚᱸᱫᱟᱭᱟ᱾ ᱟᱨ ᱟᱹᱰᱤ ᱨᱟᱹᱥᱠᱟᱹ ᱜᱮ ᱟᱸᱡᱚᱢᱚᱜ ᱠᱟᱱᱟ, ᱱᱚᱛᱮ ᱥᱮᱨᱮᱧ ᱠᱚ ᱟᱸᱡᱚᱢᱚᱜ ᱠᱟᱱᱟ, ᱛᱩᱢᱫᱟᱜ ᱨᱩ ᱦᱚᱸ ᱟᱸᱡᱚᱢᱚᱜ ᱠᱟᱱᱟ᱾ ᱟᱨ ᱪᱮᱛᱟᱱ ᱫᱷᱟᱨᱟ ᱜᱮ, ᱱᱚᱛᱮ ᱫᱚ ᱞᱟᱛᱟᱨ ᱜᱮᱭᱟ ᱥᱮ, ᱫᱚᱢᱮ ᱟᱸᱡᱚᱢᱚᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱪᱟᱞᱟᱣ ᱠᱚᱜ ᱠᱷᱟᱱ ᱫᱚ ᱟᱹᱰᱤ ᱨᱟᱹᱥᱠᱟᱹ ᱜᱮ ᱥᱮ᱾ ᱪᱚᱞᱚ ᱛᱚᱵᱮ, ᱤᱧ ᱦᱚᱸ ᱱᱤᱛᱚᱜ ᱚᱲᱟᱜ ᱤᱧ ᱵᱚᱞᱚ ᱞᱮᱱ ᱜᱮ᱾ ᱵᱮᱨᱮᱫ ᱦᱩᱭ ᱠᱟᱛᱮ, ᱦᱮᱸ ᱥᱮ᱾ ᱛᱚ ᱫᱟᱠᱟ ᱜᱮ ᱢᱟᱲᱟᱝ ᱪᱚᱸᱫᱟᱭ ᱟᱨ ᱨᱩᱴᱤ ᱟᱨ ᱥᱚᱵᱽᱡᱤ ᱫᱚ ᱯᱚᱨᱮ ᱛᱤᱧ ᱪᱚᱸᱫᱟᱭᱟ᱾ ᱟᱭᱳ ᱱᱟᱦᱟᱜ ᱩᱢ ᱮᱱᱟᱭ, ᱛᱚ ᱚᱱᱟ ᱞᱟᱹᱜᱤᱫ ᱮᱱᱠᱷᱟᱱ ᱫᱟᱜ ᱞᱚᱞᱚ ᱴᱷᱤᱠ ᱟᱠᱟᱱᱟ᱾ ᱟᱨ ᱪᱮᱫ ᱞᱮᱠᱟ ᱵᱩᱨᱩ ᱵᱩᱥᱩ ᱧᱮᱞᱚᱜ ᱠᱟᱱᱟ ᱥᱮᱛᱟᱜ ᱨᱮ᱾ ᱟᱨ ᱪᱚᱞᱚ, ᱱᱚᱜᱼᱚᱭ ᱤᱥᱤᱱ ᱦᱩᱭᱩᱜ ᱠᱟᱱᱟ ᱱᱟᱦᱟᱜ ᱛᱤᱧ ᱫᱟᱠᱟ᱾ ᱦᱩᱭ ᱡᱟᱣᱨᱟ ᱮᱱᱟ, ᱟᱫᱚ ᱫᱟᱜ ᱤᱭᱟᱹ ᱟᱬᱜᱚᱭᱮᱱᱟ᱾ ᱛᱚ ᱟᱬᱜᱚᱭ ᱞᱟᱹᱜᱤᱫ ᱱᱤᱛᱚᱜ ᱟᱨ ᱠᱤᱪᱷᱩ ᱜᱷᱟᱹᱲᱤᱡ ᱤᱧ ᱴᱷᱮᱠᱟᱣ ᱧᱚᱜᱼᱟ, ᱦᱮᱸ ᱥᱮ᱾ ᱟᱨ ᱦᱩᱭᱮᱱᱟ᱾ ᱟᱨ ᱦᱚᱞᱟ ᱫᱚ ᱵᱷᱤᱰᱤᱭᱳ ᱵᱟᱹᱧ ᱠᱚᱢᱯᱞᱤᱴ ᱞᱮᱫᱟ, ᱦᱮᱸ ᱥᱮ, ᱛᱚ ᱚᱱᱟ ᱞᱟᱹᱜᱤᱫ᱾ ᱟᱨ ᱱᱮᱜᱼᱮ ᱱᱤᱝᱠᱟ ᱜᱮ ᱦᱟᱸᱜ ᱵᱷᱤᱰᱤᱭᱳ ᱠᱚ ᱛᱟᱦᱮᱸ ᱠᱟᱱᱟ᱾ ᱟᱨ ᱱᱤᱛᱚᱜ ᱟᱨᱦᱚᱸ ᱯᱚᱨᱮ ᱛᱮ ᱠᱟᱹᱢᱤ ᱵᱟᱲᱟ ᱠᱚ ᱦᱩᱭᱩᱜᱼᱟ᱾ ᱱᱤᱛᱚᱜ ᱪᱟᱸᱫᱚ ᱦᱚᱸᱭ ᱨᱟᱠᱟᱵ ᱤᱫᱤᱜ ᱠᱟᱱᱟ, ᱟᱹᱣᱨᱤ ᱨᱟᱠᱟᱵ ᱟᱭ, ᱪᱮᱬᱮ ᱠᱚ ᱩᱰᱟᱹᱜ ᱠᱟᱱ ᱜᱮ ᱵᱟᱠᱚ ᱧᱮᱞᱚᱜ ᱠᱟᱱᱟ ᱩᱱᱠᱩ ᱛᱟᱹᱨᱤᱡ᱾ ᱟᱨ ᱩᱱᱠᱩ ᱪᱮᱬᱮ ᱠᱚ ᱦᱟᱸ, ᱚᱠᱚᱭ ᱦᱚᱸ ᱟᱹᱣᱨᱤ ᱠᱚ ᱵᱮᱨᱮᱫᱼᱟ, ᱵᱮᱨᱮᱫ ᱱᱟᱦᱟᱜ᱾ ᱛᱚ ᱟᱭᱳ ᱟᱨ ᱤᱧ ᱜᱮᱞᱤᱧ ᱵᱮᱨᱮᱫ ᱟᱠᱟᱱᱟ᱾ ᱟᱨ ᱱᱤᱛᱚᱜ ᱪᱟᱸᱫᱚᱭ ᱨᱟᱠᱟᱵ ᱡᱟᱣᱨᱟᱜ ᱠᱟᱱᱟ ᱱᱟᱦᱟᱜ᱾ ᱟᱨ ᱱᱮᱜᱼᱮ ᱱᱤᱝᱠᱟ ᱜᱮ ᱛᱟᱦᱮᱸ ᱠᱟᱱᱟ᱾